ᱚᱞ ᱮᱫᱟ ᱤᱧ ᱨᱟᱭᱤᱥ᱾ ᱨᱟᱭᱤᱥ ᱤᱧ ᱚᱞ ᱞᱮᱠᱷᱟᱱ ᱥᱟᱢᱱᱮ ᱨᱮᱵᱚᱱ ᱧᱮᱞ ᱫᱟᱲᱮᱭᱟᱜ ᱠᱟᱱᱟ ᱥᱟᱱᱛᱟᱲᱤ ᱛᱮ ᱴᱨᱟᱱᱥᱞᱮᱴ ᱠᱟᱛᱮ ᱦᱮᱡ ᱮᱱᱟ ᱪᱟᱣᱞᱮ᱾ ᱟᱨ ᱵᱚᱱ ᱢᱮᱱ ᱞᱮᱠᱷᱟᱱ ᱟᱵᱚ ᱥᱟᱱᱛᱟᱲᱤ ᱛᱮ ᱚᱞ ᱠᱟᱛᱮ ᱚᱱᱟ ᱵᱚᱱ ᱴᱨᱟᱱᱥᱞᱮᱴᱟ ᱦᱤᱱᱫᱤ ᱛᱮ ᱥᱮ ᱤᱝᱞᱤᱥ ᱛᱮ, ᱚᱱᱟ ᱦᱚᱸᱵᱚᱱ ᱫᱟᱲᱮᱭᱟᱜᱼᱟ᱾ ᱛᱚ ᱚᱱᱟ ᱥᱟᱱᱛᱟᱲᱤ ᱛᱮᱵᱚᱱ ᱴᱟᱭᱯᱤᱝᱟ᱾ ᱱᱚᱰᱮ ᱤᱧ ᱜᱟᱛᱮᱧ ᱴᱟᱭᱯᱤᱝ ᱠᱮᱫᱟ, ᱱᱚᱰᱮ ᱵᱚᱱ ᱧᱮᱞ ᱫᱟᱲᱮᱭᱟᱜ ᱠᱟᱱᱟ ᱯᱷᱨᱮᱱᱰ᱾ ᱛᱚ ᱟᱵᱚ ᱵᱚᱱ ᱵᱟᱰᱟᱭᱟ ᱜᱟᱛᱮ ᱨᱮᱱᱟᱜ ᱫᱚ ᱯᱷᱨᱮᱱᱰ ᱠᱟᱱᱟ᱾ ᱛᱚ ᱤᱧ ᱵᱟᱵᱟᱧ ᱚᱞᱟ ᱱᱚᱰᱮ᱾ ᱵᱟᱵᱟ ᱵᱚᱱ ᱚᱞ ᱞᱮᱠᱷᱟᱱ ᱱᱚᱰᱮ ᱵᱚᱱ ᱧᱮᱞ ᱫᱟᱲᱮᱭᱟᱜ ᱠᱟᱱᱟ ᱥᱟᱭᱤᱰ ᱨᱮ ᱯᱷᱟᱫᱟᱨᱥ, ᱢᱟᱱᱮ ᱟᱵᱚ ᱥᱟᱱᱛᱟᱲᱤ ᱛᱮᱵᱚᱱ ᱴᱟᱭᱯᱤᱝ ᱞᱮᱠᱷᱟᱱ ᱦᱚᱸ ᱤᱝᱞᱤᱥ ᱛᱮ ᱚᱱᱟ ᱦᱤᱡᱩᱜᱼᱟ, ᱟᱨ ᱤᱝᱞᱤᱥ ᱛᱮ ᱡᱟᱦᱟᱸ ᱵᱚᱱ ᱴᱟᱭᱯᱤᱝᱟ ᱚᱱᱟ ᱥᱟᱱᱛᱟᱲᱤ ᱛᱮ ᱟᱵᱚ ᱵᱚᱱ ᱧᱟᱢᱟ᱾ ᱛᱚ ᱪᱮᱫ ᱞᱮᱠᱟᱛᱮ ᱱᱚᱣᱟ ᱦᱩᱭᱩᱜ ᱠᱟᱱᱟ, ᱛᱚ ᱚᱱᱟᱜᱤᱧ ᱩᱫᱩᱜ ᱟᱯᱮᱭᱟ ᱛᱮᱦᱮᱧᱟᱜ ᱱᱚᱣᱟ ᱵᱷᱤᱰᱤᱭᱳ ᱨᱮ᱾ ᱮᱛᱚᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ, ᱟᱨ ᱤᱧᱟᱹᱜ ᱟᱥ ᱢᱮᱱᱟᱜᱼᱟ ᱡᱮ ᱱᱚᱣᱟ ᱵᱷᱤᱰᱤᱭᱳ ᱥᱮᱫ ᱛᱮ ᱟᱯᱮ ᱢᱤᱫᱴᱮᱱ ᱪᱮᱪᱮᱫ ᱨᱮᱱᱟᱜ ᱯᱮ ᱧᱟᱢᱟ᱾ ᱟᱨ ᱧᱮᱞ ᱞᱮᱠᱷᱟᱱ ᱵᱚᱱ ᱯᱟᱥᱮᱡ ᱤᱭᱩᱴᱩᱵᱽ ᱥᱮ ᱯᱷᱮᱥᱵᱩᱠ ᱨᱮ ᱱᱚᱣᱟ ᱴᱚᱯᱤᱠ ᱨᱮᱱᱟᱜ ᱵᱷᱤᱰᱤᱭᱳ ᱫᱚ ᱯᱷᱟᱥᱴ ᱴᱟᱭᱤᱢ ᱤᱧᱤᱧ ᱟᱯᱞᱳᱰ ᱮᱫᱟ᱾ ᱛᱚ ᱚᱱᱟ ᱤᱭᱟᱹᱛᱮ ᱰᱷᱮᱨ ᱠᱷᱚᱱ ᱰᱷᱮᱨ ᱥᱟᱯᱳᱨᱴ ᱛᱟᱵᱚᱱ ᱯᱮ ᱱᱚᱣᱟ ᱵᱷᱤᱰᱤᱭᱳ, ᱟᱨ ᱥᱮᱭᱟᱨ ᱛᱟᱵᱚᱱ ᱯᱮ ᱟᱯᱮ ᱨᱮᱱ ᱜᱟᱛᱮ ᱠᱚᱴᱷᱮᱱ, ᱡᱮᱢᱚᱱ ᱡᱚᱛᱚ ᱦᱚᱲ ᱱᱚᱣᱟ ᱠᱚ ᱵᱟᱰᱟᱭ ᱫᱟᱲᱮᱭᱟᱜ ᱱᱚᱣᱟ ᱟᱯᱰᱮᱴ ᱵᱤᱥᱚᱭ ᱛᱮ᱾ ᱛᱚ ᱪᱚᱞᱚ ᱵᱷᱤᱰᱤᱭᱳ ᱵᱚᱱ ᱥᱴᱟᱨᱴ ᱠᱟᱜ ᱞᱮᱜᱮ, ᱪᱮᱫ ᱞᱮᱠᱟᱛᱮ ᱱᱚᱣᱟ ᱵᱚᱱ ᱴᱨᱟᱱᱥᱞᱮᱴᱟ᱾ ᱛᱚ ᱚᱱᱟ ᱞᱟᱹᱜᱤᱫ ᱛᱮ ᱯᱟᱹᱦᱤᱞ ᱛᱮ ᱟᱵᱚ ᱡᱟᱦᱟᱸᱴᱟᱜ ᱵᱨᱟᱣᱡᱟᱨ ᱜᱮ ᱢᱤᱫᱴᱮᱡ ᱵᱚᱱ ᱠᱷᱩᱞᱟᱹᱭᱟ᱾ ᱤᱧ ᱴᱷᱮᱱ ᱠᱨᱳᱢ ᱵᱨᱟᱣᱡᱟᱨ ᱢᱮᱱᱟᱜᱼᱟ, ᱚᱱᱟᱛᱮ ᱠᱨᱳᱢ ᱵᱨᱟᱣᱡᱟᱨ ᱤᱧ ᱳᱯᱮᱱ ᱮᱫᱟ᱾ ᱟᱨ ᱠᱨᱳᱢ ᱵᱨᱟᱣᱡᱟᱨ ᱳᱯᱮᱱ ᱠᱟᱛᱮ google.com ᱵᱚᱱ ᱴᱟᱭᱤᱯᱟ᱾ ᱟᱨ google.com type ᱯᱚᱨᱮ ᱡᱟᱦᱟᱸ ᱥᱟᱨᱪ ᱵᱟᱨ ᱵᱚᱱ ᱧᱟᱢᱟ, ᱱᱚᱰᱮ ᱵᱚᱱ ᱚᱞᱟ ᱜᱩᱜᱩᱞ ᱴᱨᱟᱱᱥᱞᱮᱴ᱾ ᱜᱩᱜᱩᱞ ᱴᱨᱟᱱᱥᱞᱮᱴ ᱱᱚᱣᱟ ᱚᱞ ᱠᱟᱛᱮ ᱵᱚᱱ ᱥᱟᱨᱪᱟ᱾ ᱥᱟᱨᱪ ᱠᱟᱛᱮ ᱱᱚᱰᱮ ᱢᱤᱫᱴᱮᱱ ᱤᱭᱟᱹ ᱩᱰᱩᱠᱚᱜᱼᱟ᱾ ᱱᱚᱣᱟ ᱱᱟᱠᱷᱟ ᱨᱮᱵᱚᱱ ᱧᱮᱞ ᱫᱟᱲᱮᱭᱟᱜ ᱠᱟᱱᱟ ᱦᱤᱱᱫᱤ, ᱱᱚᱣᱟ ᱱᱟᱠᱷᱟ ᱨᱮ ᱤᱝᱞᱤᱥ᱾ ᱛᱚ ᱱᱚᱣᱟ ᱨᱮ ᱟᱵᱚ ᱵᱟᱵᱚᱱ ᱠᱞᱤᱠᱟ, ᱵᱷᱤᱰᱤᱭᱳ ᱢᱩᱪᱟᱹᱫ ᱫᱷᱟᱹᱵᱤᱡ ᱧᱮᱞ ᱛᱟᱵᱚᱱ ᱯᱮ, ᱟᱨ ᱵᱟᱝᱠᱷᱟᱱ ᱫᱚ ᱟᱛᱨᱟ ᱨᱮᱯᱮ ᱵᱟᱹᱜᱤᱭᱟᱜ ᱠᱷᱟᱱ ᱱᱚᱣᱟ ᱵᱷᱤᱰᱤᱭᱳ ᱛᱚ ᱵᱟᱯᱮ ᱫᱟᱲᱮᱭᱟᱜᱼᱟ᱾ ᱛᱚ ᱱᱚᱰᱮ ᱫᱚ ᱟᱵᱚ ᱫᱚ ᱵᱟᱵᱚᱱ ᱴᱟᱭᱤᱯᱟ᱾ ᱞᱟᱛᱟᱨ ᱨᱮᱵᱚᱱ ᱧᱮᱞ ᱫᱟᱲᱮᱭᱟᱜ ᱠᱟᱱᱟ ᱱᱚᱰᱮ translate.google.com, ᱱᱚᱣᱟ ᱨᱮᱵᱚᱱ ᱠᱞᱤᱠᱟ᱾ ᱱᱚᱣᱟ ᱜᱩᱜᱩᱞ ᱴᱨᱟᱱᱥᱞᱮᱴ ᱡᱟᱦᱟᱸ ᱚᱯᱷᱤᱥᱤᱭᱟᱞ ᱣᱮᱵᱥᱟᱭᱤᱴ, ᱱᱚᱣᱟ ᱨᱮᱵᱚᱱ ᱠᱞᱤᱠᱟ᱾ ᱱᱚᱣᱟ ᱨᱮ ᱠᱞᱤᱠ ᱯᱚᱨᱮ ᱱᱚᱝᱠᱟᱱᱟᱜ ᱤᱱᱴᱟᱨᱯᱷᱮᱥ ᱦᱤᱡᱩᱜᱼᱟ᱾ ᱱᱚᱰᱮ ᱵᱚᱱ ᱧᱮᱞ ᱫᱟᱲᱮᱭᱟᱜ ᱠᱟᱱᱟ ᱞᱮᱯᱷᱴ ᱥᱟᱭᱤᱰ ᱨᱮ ᱢᱮᱱᱟᱜᱼᱟ ᱥᱟᱱᱛᱟᱞᱤ ᱟᱨ ᱨᱟᱭᱤᱴ ᱥᱟᱭᱤᱰ ᱨᱮ ᱢᱮᱱᱟᱜᱼᱟ ᱤᱝᱞᱤᱥ ᱨᱮ ᱥᱤᱞᱮᱠᱴ ᱢᱮᱱᱟᱜᱼᱟ᱾ ᱛᱚ ᱟᱵᱚ ᱱᱚᱰᱮ ᱵᱚ ᱪᱮᱫ ᱵᱚᱱ ᱪᱤᱠᱟᱹᱭᱟ? ᱡᱩᱫᱤ ᱟᱵᱚ ᱤᱝᱞᱤᱥ ᱛᱮᱵᱚᱱ ᱴᱟᱭᱯᱤᱝᱟ ᱟᱨ ᱥᱟᱱᱛᱟᱞᱤ ᱛᱮ ᱚᱱᱟ ᱵᱚᱱ ᱴᱨᱟᱱᱥᱞᱮᱴᱟ, ᱛᱚᱵᱮ ᱱᱚᱣᱟ ᱞᱮᱯᱷᱴ ᱥᱟᱭᱤᱰ ᱨᱮᱫᱚ ᱤᱝᱞᱤᱥ ᱨᱮᱵᱚᱱ ᱥᱤᱞᱮᱠᱴᱟ ᱟᱨ ᱨᱟᱭᱤᱴ ᱥᱟᱭᱤᱰ ᱨᱮᱫᱚ ᱚᱴᱳᱢᱮᱴᱤᱠ ᱥᱟᱱᱛᱟᱞᱤ ᱨᱮ ᱦᱮᱡ ᱮᱱᱟ᱾ ᱟᱨ ᱡᱩᱫᱤ ᱵᱟᱯᱮ ᱧᱟᱢ ᱠᱷᱟᱡ, ᱛᱚ ᱱᱚᱰᱮ ᱮᱨᱳ ᱞᱮᱠᱟ ᱢᱤᱫᱴᱮᱡ ᱪᱤᱱᱦᱟᱹ ᱯᱮ ᱧᱟᱢ ᱮᱫᱟ ᱥᱟᱭᱤᱰ ᱨᱮ, ᱱᱚᱣᱟ ᱨᱮ ᱠᱞᱤᱠ ᱠᱟᱛᱮ ᱱᱚᱰᱮ ᱠᱷᱚᱱ ᱞᱮᱝᱜᱩᱭᱮᱡᱽ ᱟᱵᱚ ᱵᱚᱱ ᱥᱤᱞᱮᱠᱴ ᱟᱹᱜᱩ ᱫᱟᱲᱮᱭᱟᱜᱼᱟ ᱡᱟᱦᱟᱸᱴᱟᱜ ᱜᱮ᱾ ᱱᱚᱰᱮ ᱵᱚᱱ ᱧᱮᱞ ᱫᱟᱲᱮᱭᱟᱜ ᱠᱟᱱᱟ ᱟᱹᱰᱤ ᱟᱭᱢᱟ ᱞᱮᱝᱜᱩᱭᱮᱡᱽ ᱢᱮᱱᱟᱜᱼᱟ᱾ ᱟᱵᱚ ᱱᱚᱰᱮ ᱠᱷᱚᱱ ᱱᱚᱣᱟ ᱥᱟᱨᱪ ᱵᱟᱨ ᱨᱮ ᱴᱟᱭᱤᱯ ᱠᱟᱛᱮ ᱱᱚᱰᱮ ᱥᱟᱱᱛᱟᱞᱤ ᱵᱚᱱ ᱚᱞ ᱫᱟᱲᱮᱭᱟᱜᱼᱟ᱾ ᱥᱟᱱᱛᱟᱞᱤ ᱵᱚᱱ ᱚᱞ ᱞᱮᱠᱷᱟᱱ ᱜᱮ ᱟᱵᱚ ᱥᱟᱢᱱᱮ ᱨᱮ ᱚᱱᱟ ᱦᱤᱡᱩᱜᱼᱟ᱾ ᱡᱟᱦᱟᱸ ᱫᱚ ᱤᱧ ᱤᱝᱞᱤᱥ ᱛᱮᱧ ᱚᱞᱟ, ᱚᱱᱟ ᱥᱟᱱᱛᱟᱲᱤ ᱛᱮ ᱴᱨᱟᱱᱥᱞᱮᱴᱚᱜᱼᱟ᱾ ᱛᱚ ᱱᱚᱰᱮ ᱵᱚᱱ ᱴᱟᱭᱯᱤᱝ ᱞᱮᱠᱷᱟᱡ, ᱡᱟᱦᱟᱸᱴᱟᱜ ᱜᱮ ᱵᱚᱱ ᱴᱟᱭᱯᱤᱝ, ᱚᱱᱟᱜᱮ ᱱᱚᱰᱮ ᱥᱟᱱᱛᱟᱲᱤ ᱛᱮ ᱟᱵᱚᱣᱟᱜ ᱦᱤᱡᱩᱜᱼᱟ᱾ ᱛᱚ ᱤᱧ ᱫᱚ ᱢᱤᱫᱴᱮᱱ ᱥᱠᱨᱤᱯᱴ ᱤᱧ ᱛᱮᱭᱟᱨ ᱠᱟᱫᱟ, ᱢᱟᱱᱮ ᱥᱤᱫᱩ ᱠᱟᱹᱱᱩᱣᱟᱜ ᱤᱝᱞᱤᱥ ᱛᱮᱱᱟᱜ ᱥᱠᱨᱤᱯᱴ ᱤᱧ ᱠᱚᱯᱤ ᱠᱟᱫᱟ, ᱟᱨ ᱚᱱᱟ ᱠᱚᱯᱤᱭᱟᱜ ᱡᱩᱫᱤ ᱱᱚᱰᱮ ᱵᱚᱱ ᱯᱮᱥᱴᱟ, ᱛᱚᱵᱮ ᱚᱱᱟ ᱡᱚᱛᱚ ᱱᱚᱰᱮ ᱥᱟᱱᱛᱟᱲᱤ ᱛᱮ ᱩᱱᱤᱭᱟᱜ ᱥᱤᱫᱩ ᱠᱟᱹᱱᱩᱣᱟᱜ ᱥᱴᱳᱨᱤ ᱱᱚᱰᱮ ᱦᱤᱡᱩᱜᱼᱟ᱾ ᱛᱚ ᱤᱧ ᱱᱚᱰᱮᱧ ᱯᱮᱥᱴ ᱫᱟ᱾ ᱛᱚᱵᱮ ᱢᱤᱫᱴᱮᱱ ᱠᱟᱛᱷᱟ ᱫᱚ ᱱᱚᱣᱟ ᱠᱟᱱᱟ ᱡᱮ 5000 ᱠᱷᱚᱱ ᱡᱟᱹᱥᱛᱤ ᱣᱟᱨᱰ ᱱᱚᱰᱮ ᱵᱟᱝ ᱥᱟᱦᱚᱵᱼᱟ᱾ ᱛᱚ ᱠᱩᱨᱩᱢᱩᱴᱩᱭ ᱵᱚᱱ 5000 ᱠᱷᱚᱱ ᱠᱚᱢ ᱧᱚᱜ ᱣᱟᱨᱰ ᱚᱞ ᱠᱟᱛᱮ ᱟᱵᱚ ᱵᱚᱱ ᱴᱨᱟᱱᱥᱞᱮᱴᱟ᱾ ᱛᱚ ᱚᱸᱰᱮ ᱵᱚᱱ ᱧᱮᱞ ᱫᱟᱲᱮᱭᱟᱜ ᱠᱟᱱᱟ ᱞᱮᱯᱷᱴ ᱥᱟᱭᱤᱰ ᱨᱮ ᱤᱝᱞᱤᱥ ᱛᱮ ᱟᱨ ᱨᱟᱭᱤᱴ ᱥᱟᱭᱤᱰ ᱨᱮᱵᱚᱱ ᱧᱮᱞ ᱫᱟᱲᱮᱭᱟᱜ ᱠᱟᱱᱟ ᱥᱟᱱᱛᱟᱲᱤ ᱛᱮ, ᱚᱱᱟᱜᱮ ᱴᱨᱟᱱᱥᱞᱮᱴ ᱮᱱᱟ᱾ ᱱᱚᱸᱰᱮ ᱵᱚᱱ ᱧᱮᱞ ᱫᱟᱲᱮᱭᱟᱜ ᱠᱟᱱᱟ Sidhu Murmu and Kanhu Murmu were two brothers who lead the Santal revolution against the British in, ᱧᱮᱞ ᱫᱟ, ᱥᱤᱫᱩ ᱢᱩᱨᱢᱩ and Kanhu Murmu ᱫᱚ ᱵᱟᱨᱭᱟ ᱵᱚᱭᱦᱟ ᱠᱟᱱᱟ ᱠᱚ, ᱚᱠᱚᱭ ᱫᱚ 1855 ᱥᱟᱞ ᱨᱮ ᱵᱨᱤᱴᱤᱥ ᱠᱚ ᱵᱤᱨᱩᱫᱽ ᱨᱮ ᱥᱟᱱᱛᱟᱲ ᱞᱟᱹᱲᱦᱟᱹᱭ ᱨᱮ ᱠᱚ ᱟᱹᱭᱩᱨ ᱞᱮᱱᱟ᱾ ᱱᱚᱣᱟ ᱞᱟᱹᱲᱦᱟᱹᱭ ᱫᱚ ᱱᱟᱦᱟᱜ ᱡᱷᱟᱲᱠᱷᱚᱸᱰ ᱯᱩᱨᱟᱹᱣ ᱛᱮ ᱵᱷᱟᱨᱚᱛ ᱫᱤᱥᱚᱢ ᱨᱮ᱾ ᱟᱨ ᱱᱚᱰᱮ ᱵᱚᱱ ᱧᱮᱞ ᱞᱮᱠᱷᱟᱱ ᱟᱹᱰᱤ ᱤᱡᱤ ᱛᱮ ᱟᱵᱚ ᱵᱚᱱ ᱴᱨᱟᱱᱥᱞᱮᱴ ᱫᱟᱲᱮᱭᱟᱜᱼᱟ᱾ ᱱᱚᱰᱮ ᱢᱤᱫᱴᱮᱱ ᱜᱮ ᱯᱨᱚᱵᱞᱮᱢ ᱫᱚ ᱟᱵᱚ ᱥᱟᱱᱛᱟᱞᱤ ᱨᱮ ᱵᱷᱚᱭᱮᱥ, ᱡᱟᱦᱟᱸ ᱫᱚ ᱟᱵᱚ ᱤᱝᱞᱤᱥ ᱛᱮ ᱡᱩᱫᱤ ᱴᱨᱟᱱᱥᱞᱮᱴ ᱠᱟᱛᱮ ᱦᱤᱱᱫᱤ ᱨᱮᱵᱚᱱ ᱟᱹᱜᱩᱭᱟ, ᱛᱚ ᱚᱱᱟ ᱫᱚ ᱟᱵᱚ ᱵᱷᱚᱭᱮᱥ ᱛᱮ ᱚᱱᱟ ᱵᱚᱱ ᱟᱸᱡᱚᱢ ᱫᱟᱲᱮᱭᱟᱜᱼᱟ ᱪᱮᱫ ᱴᱨᱟᱱᱥᱞᱮᱴ ᱮᱱᱟ ᱢᱮᱱ ᱠᱟᱛᱮ᱾ ᱢᱮᱱᱠᱷᱟᱱ ᱥᱟᱱᱛᱟᱞᱤ ᱛᱮ ᱚᱱᱟ ᱚᱯᱥᱚᱱ ᱵᱟᱝ ᱦᱩᱭ ᱠᱟᱱᱟ AI ᱨᱮ᱾ ᱛᱚᱵᱮ ᱚᱱᱟᱛᱮ ᱱᱚᱰᱮ ᱢᱟᱭᱤᱠ ᱨᱮᱱᱟᱜ ᱪᱤᱱᱦᱟᱹ ᱫᱮᱠᱷᱟᱜ ᱠᱟᱱ ᱨᱮᱦᱚᱸ ᱵᱟᱝ ᱟᱸᱡᱚᱢᱚᱜ ᱠᱟᱱᱟ᱾ ᱛᱚᱵᱮ ᱟᱹᱰᱤ ᱤᱡᱤ ᱛᱮ ᱱᱚᱰᱮ ᱟᱵᱚ ᱠᱷᱚᱱ ᱟᱵᱚ ᱥᱟᱱᱛᱟᱞᱤ ᱛᱮ ᱵᱚᱱ ᱴᱨᱟᱱᱥᱞᱮᱴ ᱫᱟᱲᱮᱭᱟᱜᱼᱟ, ᱥᱮ ᱥᱟᱱᱛᱟᱞᱤ ᱛᱮ ᱚᱞ ᱠᱟᱛᱮ ᱚᱱᱟ ᱦᱤᱱᱫᱤ ᱛᱮ ᱥᱮ ᱤᱝᱞᱤᱥ ᱛᱮ ᱥᱮ ᱟᱥᱟᱢᱤᱥ ᱛᱮ ᱥᱮ ᱵᱮᱝᱜᱚᱞᱤ ᱛᱮ ᱡᱟᱦᱟᱸᱴᱟᱜ ᱛᱮᱜᱮ ᱟᱵᱚ ᱵᱚᱱ ᱴᱨᱟᱱᱥᱞᱮᱴ ᱫᱟᱲᱮᱭᱟᱜᱼᱟ᱾ ᱛᱚ ᱱᱚᱣᱟ ᱫᱚ ᱣᱮᱵᱥᱟᱭᱤᱴ ᱠᱟᱱᱟ, ᱟᱵᱚ ᱵᱚᱱ ᱢᱮᱱ ᱞᱮᱠᱷᱟᱱ ᱜᱩᱜᱩᱞ ᱯᱞᱮ ᱥᱴᱳᱨ ᱠᱷᱚᱱ ᱚᱱᱟ ᱮᱯᱥ ᱵᱚᱱ ᱰᱟᱣᱩᱱᱞᱳᱰ ᱫᱟᱲᱮᱭᱟᱜᱼᱟ᱾ ᱛᱚ ᱜᱩᱜᱩᱞ ᱯᱞᱮ ᱥᱴᱳᱨ ᱨᱮ ᱪᱟᱞᱟᱣ ᱠᱟᱛᱮ ᱥᱟᱨᱪ ᱛᱟᱵᱚᱱ ᱯᱮ ᱜᱩᱜᱩᱞ ᱴᱨᱟᱱᱥᱞᱮᱴ, ᱟᱨ ᱜᱩᱜᱩᱞ ᱴᱨᱟᱱᱥᱞᱮᱴ ᱯᱮ ᱥᱟᱨᱪ ᱞᱮᱠᱷᱟᱱ ᱜᱮ ᱟᱵᱚ ᱥᱟᱢᱱᱮ ᱨᱮ ᱡᱟᱦᱟᱸ ᱮᱯᱥ ᱦᱤᱡᱩᱜᱼᱟ, ᱚᱱᱟ ᱵᱚᱱ ᱰᱟᱣᱩᱱᱞᱳᱰ ᱞᱮᱠᱷᱟᱱ ᱥᱮᱢ ᱡᱤᱱᱤᱥ ᱜᱮ ᱱᱚᱰᱮ ᱦᱚᱸᱵᱚᱱ ᱧᱟᱢᱟ, ᱢᱮᱱᱠᱷᱟᱱ ᱱᱚᱣᱟ ᱫᱚ ᱮᱯᱥ ᱠᱟᱱᱟ ᱟᱨ ᱦᱟᱸᱰᱮ ᱫᱚ ᱣᱮᱵᱥᱟᱭᱤᱴ ᱠᱟᱱᱟ᱾ ᱛᱚᱵᱮ ᱵᱟᱱᱟᱨ ᱡᱟᱭᱜᱟ ᱨᱮᱜᱮ ᱤᱱᱟᱹ ᱡᱤᱱᱤᱥ ᱜᱮᱵᱚᱱ ᱧᱟᱢᱟ᱾ ᱟᱨ ᱤᱡᱤᱞᱤ ᱵᱟᱱᱟᱨ ᱴᱷᱮᱱ ᱠᱷᱚᱱ ᱜᱮ ᱟᱵᱚ ᱵᱚᱱ ᱴᱨᱟᱱᱥᱞᱮᱴ ᱫᱟᱲᱮᱭᱟᱜᱼᱟ ᱥᱟᱱᱛᱟᱞᱤ ᱴᱩ ᱤᱝᱞᱤᱥ ᱥᱮ ᱤᱝᱞᱤᱥ ᱴᱩ ᱥᱟᱱᱛᱟᱞᱤ᱾ ᱛᱚ ᱟᱯᱮ ᱮᱯᱥ ᱦᱚᱸᱯᱮ ᱰᱟᱣᱩᱱᱞᱳᱰ ᱫᱟᱲᱮᱭᱟᱜ ᱛᱟᱵᱚᱱᱟ ᱟᱨ ᱵᱟᱝᱠᱷᱟᱱ ᱣᱮᱵᱥᱟᱭᱤᱴ ᱨᱮᱦᱚᱸ ᱯᱮ ᱠᱟᱹᱢᱤ ᱫᱟᱲᱮᱭᱟᱜ ᱛᱟᱵᱚᱱᱟ᱾ ᱛᱚᱵᱮ ᱛᱮᱦᱮᱧᱟᱜ ᱱᱚᱣᱟ ᱵᱷᱤᱰᱤᱭᱳ ᱥᱮᱫ ᱛᱮ ᱟᱹᱰᱤ ᱢᱚᱡᱽ ᱪᱮᱪᱮᱫ ᱟᱜ ᱯᱮ ᱧᱟᱢ ᱠᱮᱫᱟ, ᱤᱧᱟᱹᱜ ᱟᱥ ᱢᱮᱱᱟᱜᱼᱟ᱾ ᱟᱨ ᱡᱩᱫᱤ ᱛᱮᱦᱮᱧᱟᱜ ᱵᱷᱤᱰᱤᱭᱳ ᱯᱮ ᱠᱩᱥᱤᱭᱟᱫᱟ ᱟᱨ ᱟᱯᱮ ᱨᱮᱱ ᱜᱟᱛᱮ ᱠᱚ ᱵᱟᱠᱚ ᱵᱟᱰᱟᱭᱟ, ᱛᱚ ᱱᱚᱣᱟ ᱵᱷᱤᱰᱤᱭᱳ ᱡᱟᱹᱨᱩᱲ ᱩᱱᱠᱩ ᱴᱷᱮᱱ ᱥᱮᱭᱟᱨ ᱛᱟᱵᱚᱱ ᱯᱮ, ᱡᱮᱢᱚᱱ ᱩᱱᱠᱩ ᱦᱚᱸᱠᱚ ᱵᱟᱰᱟᱭ ᱫᱟᱲᱮᱭᱟᱜ ᱡᱮ ᱥᱟᱱᱛᱟᱞᱤ ᱠᱷᱚᱱ ᱤᱝᱞᱤᱥ ᱥᱮ ᱤᱝᱞᱤᱥ ᱠᱷᱚᱱ ᱥᱟᱱᱛᱟᱞᱤ ᱨᱮ ᱪᱮᱫ ᱞᱮᱠᱟ ᱵᱚᱱ ᱴᱨᱟᱱᱥᱞᱮᱴ ᱫᱟᱲᱮᱭᱟᱜᱼᱟ᱾ ᱟᱨ ᱱᱚᱣᱟ ᱫᱚ ᱮᱠᱫᱚᱢ ᱡᱮᱱᱩᱭᱤᱱ ᱵᱷᱤᱰᱤᱭᱳ ᱠᱟᱱᱟ᱾ ᱯᱷᱮᱥᱵᱩᱠ ᱥᱮ ᱤᱭᱩᱴᱩᱵᱽ ᱠᱚᱨᱮ ᱟᱭᱢᱟ ᱚᱱᱠᱟᱱᱟᱜ ᱴᱚᱯᱤᱠ ᱨᱮ ᱵᱷᱤᱰᱤᱭᱳ ᱵᱚᱱ ᱧᱮᱞ ᱠᱟᱫᱟ ᱡᱮ ᱤᱝᱞᱤᱥ ᱠᱷᱚᱱ ᱥᱟᱱᱛᱟᱞᱤ ᱨᱮ ᱪᱮᱫ ᱞᱮᱠᱟ ᱵᱚᱱ ᱴᱨᱟᱱᱥᱞᱮᱴᱟ, ᱢᱮᱱᱠᱷᱟᱱ ᱵᱷᱤᱰᱤᱭᱳ ᱨᱮ ᱮᱴᱟᱜᱟᱜ ᱠᱚ ᱫᱮᱠᱷᱟᱣᱟ᱾ ᱛᱚ ᱛᱮᱦᱮᱧᱟᱜ ᱱᱚᱣᱟ ᱵᱷᱤᱰᱤᱭᱳ ᱨᱮᱵᱚᱱ ᱧᱮᱞ ᱠᱮᱫᱟ ᱡᱮ ᱟᱹᱰᱤ ᱤᱡᱤᱞᱤ ᱛᱮ ᱱᱚᱣᱟ ᱜᱩᱜᱩᱞ ᱴᱨᱟᱱᱥᱞᱮᱴ ᱠᱷᱚᱱ ᱪᱮᱫ ᱞᱮᱠᱟᱛᱮ ᱟᱵᱚ ᱵᱚᱱ ᱴᱨᱟᱱᱥᱞᱮᱴ ᱫᱟᱲᱮᱭᱟᱜᱼᱟ, ᱚᱱᱟ ᱦᱚᱸ ᱤᱡᱤ ᱛᱟᱹᱨᱤᱠᱟ, ᱢᱟᱱᱮ ᱮᱠᱮᱱ ᱵᱚᱱ ᱴᱟᱭᱯᱤᱝᱟ ᱟᱨ ᱚᱴᱳᱢᱮᱴᱤᱠ ᱞᱟᱛᱟᱨ ᱨᱮᱵᱚᱱ ᱧᱮᱞᱟ ᱚᱱᱟ ᱡᱟᱦᱟᱸ ᱵᱚᱱ ᱴᱟᱭᱯᱤᱝ ᱠᱮᱫ ᱚᱱᱟ ᱫᱚ ᱥᱟᱱᱛᱟᱞᱤ ᱛᱮ ᱦᱤᱡᱩᱜᱼᱟ᱾ ᱟᱨ ᱵᱟᱝᱠᱷᱟᱱ ᱡᱟᱦᱟᱱ ᱤᱝᱞᱤᱥ ᱨᱮᱭᱟᱜ ᱥᱠᱨᱤᱯᱴ ᱡᱟᱦᱟᱸ ᱠᱷᱚᱱ ᱵᱚᱱ ᱠᱚᱯᱤᱭᱟ ᱟᱨ ᱚᱱᱟ ᱠᱚᱯᱤᱭᱟᱜ ᱱᱚᱰᱮ ᱵᱚᱱ ᱯᱮᱥᱴ ᱞᱮᱠᱷᱟᱱ ᱜᱮ ᱟᱵᱚ ᱚᱱᱟ ᱴᱨᱟᱱᱥᱞᱮᱴᱚᱜᱼᱟ᱾ ᱜᱟᱛᱮ ᱠᱚ, ᱛᱮᱦᱮᱧᱟᱜ ᱱᱚᱣᱟ ᱵᱷᱤᱰᱤᱭᱳ ᱨᱮ ᱡᱟᱧ ᱞᱟᱹᱭᱟᱫ ᱯᱮᱭᱟ, ᱟᱥᱚᱜ ᱟᱹᱧ ᱪᱮᱫ ᱠᱮᱫᱟ ᱯᱮ᱾ ᱟᱨ ᱡᱩᱫᱤ ᱯᱮ ᱪᱮᱫ ᱠᱮᱫ ᱠᱷᱟᱱ ᱵᱷᱤᱰᱤᱭᱳ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱯᱷᱮᱥᱵᱩᱠ ᱨᱮᱯᱮ ᱧᱮᱞᱮᱫ ᱠᱟᱱ ᱠᱷᱟᱱ ᱯᱷᱚᱞᱳᱭ ᱛᱟᱵᱚᱱ ᱯᱮ, ᱤᱭᱩᱴᱩᱵᱽ ᱨᱮᱯᱮ ᱧᱮᱞᱮᱫ ᱠᱟᱱ ᱠᱷᱟᱱ ᱥᱟᱵᱥᱠᱨᱟᱭᱤᱵ ᱛᱟᱵᱚᱱ ᱯᱮ᱾ ᱛᱚ ᱢᱟ ᱛᱚᱵᱮ ᱧᱟᱯᱟᱢ ᱵᱚᱱ ᱦᱟᱸᱜ ᱱᱮᱠᱥᱴ ᱵᱷᱤᱰᱤᱭᱳ ᱨᱮ ᱢᱤᱫᱴᱮᱱ ᱱᱟᱣᱟ ᱴᱚᱯᱤᱠ ᱥᱚᱸᱜᱮ ᱛᱮ᱾ ᱡᱚᱛᱚ ᱠᱚ ᱡᱚᱦᱟᱨ᱾